ᱡᱚᱦᱟᱨ᱾ ᱛᱮᱦᱮᱧ ᱫᱚ 19 ᱡᱟᱱᱩᱣᱟᱨᱤ ᱠᱟᱱᱟ᱾ ᱛᱮᱦᱮᱧᱟᱜ ᱫᱤᱱ ᱨᱮᱜᱮ, ᱭᱟᱱᱤ 19 ᱡᱟᱱᱩᱣᱟᱨᱤ 1943 ᱨᱮ ᱥᱚᱝᱠᱚᱨ ᱢᱟᱦᱞᱤ ᱧᱩᱛᱩᱢᱟᱱ ᱢᱤᱫ ᱡᱩᱣᱟᱹᱱ ᱚᱠᱛᱚ ᱨᱤᱱ ᱠᱚᱲᱟ ᱦᱟᱜ ᱢᱤᱫᱴᱟᱝ ᱵᱤᱨ ᱦᱚᱯᱚᱱ ᱦᱩᱞᱜᱟᱹᱨᱤᱭᱟᱹ ᱢᱟᱦᱞᱤ ᱟᱹᱫᱤᱵᱟᱹᱥᱤ ᱥᱚᱢᱟᱡᱽ ᱨᱤᱱ ᱱᱟᱜᱽᱯᱩᱨ ᱥᱮᱱᱴᱨᱟᱞ ᱡᱮᱞ ᱨᱮ ᱯᱷᱟᱸᱥᱤ ᱦᱩᱭ ᱞᱮᱱ ᱛᱟᱦᱮᱸ ᱠᱟᱱᱟ᱾ ᱤᱛᱤᱦᱟᱥ ᱡᱟᱦᱟᱸ ᱱᱟᱜᱟᱢ ᱠᱷᱚᱸᱫᱽᱨᱚᱝ ᱠᱟᱛᱮ ᱧᱟᱢ ᱟᱠᱟᱱᱟ, ᱤᱧ 2008 ᱨᱮ ᱪᱟᱞᱟᱣ ᱞᱮᱱᱟ ᱫᱩᱣᱟᱹᱨᱥ, ᱵᱷᱩᱴᱟᱱ᱾ ᱚᱱᱟ ᱵᱚᱰᱟᱨ ᱨᱮ ᱢᱮᱱᱟᱜᱼᱟ ᱠᱟᱞᱪᱤᱱᱤ, ᱟᱨ ᱚᱱᱟ ᱥᱩᱨ ᱥᱩᱯᱩᱨ ᱨᱮ ᱢᱮᱱᱟᱜᱼᱟ ᱟᱭᱢᱟ ᱪᱟᱭ ᱵᱟᱜᱟᱱ᱾ ᱚᱱᱟ ᱡᱟᱭᱜᱟ ᱨᱤᱧ ᱧᱮᱞ ᱠᱮᱫ ᱠᱚᱣᱟ ᱡᱮ ᱟᱭᱢᱟ ᱢᱟᱦᱞᱮ ᱟᱹᱫᱤᱵᱟᱹᱥᱤ ᱚᱸᱰᱮ ᱟᱹᱛᱩ ᱫᱤᱥᱚᱢ ᱵᱚᱥᱚᱵᱟᱥ ᱠᱟᱛᱮ ᱴᱷᱟᱶ ᱠᱚ ᱦᱟᱢᱮᱴ ᱟᱠᱟᱣᱱᱟ᱾ 5000 ᱡᱚᱱᱚᱥᱚᱝᱠᱷᱟ ᱚᱱᱟ ᱟᱹᱛᱩ ᱨᱮ ᱢᱮᱱᱟᱜ ᱠᱚᱣᱟ᱾ ᱚᱸᱰᱮ ᱠᱚ ᱛᱷᱟᱯᱚᱱ ᱟᱠᱟᱫᱮᱭᱟ ᱥᱚᱦᱤᱫ ᱥᱚᱝᱠᱚᱨ ᱢᱟᱦᱞᱤ᱾ ᱚᱱᱟ ᱵᱟᱨᱮᱛᱤᱧ ᱵᱟᱲᱟᱭ ᱠᱮᱫᱟ᱾ ᱤᱧᱟᱹᱜ ᱯᱟᱹᱛᱭᱟᱹᱣ ᱵᱟᱝ ᱦᱤᱡᱩᱜ ᱠᱟᱱ ᱛᱟᱦᱮᱱᱟ, ᱢᱮᱱᱠᱷᱟᱡ ᱚᱱᱟ ᱵᱟᱨᱮᱛᱮ ᱠᱟᱞᱪᱤᱱᱤ ᱨᱮ ᱢᱮᱱᱟᱜ ᱢᱤᱫ ᱞᱟᱭᱵᱨᱮᱨᱤ ᱨᱮ ᱥᱚᱨᱠᱟᱨᱤ ᱫᱚᱥᱛᱟᱵᱮᱡᱽ ᱤᱧ ᱧᱮᱞ ᱠᱮᱫᱟ᱾ ᱥᱟᱹᱨᱤᱜᱮ ᱡᱟᱦᱟᱸᱨᱮ ᱠᱷᱩᱫᱤᱨᱟᱢ ᱵᱳᱥ, ᱡᱟᱦᱟᱸᱨᱮ ᱵᱷᱚᱜᱚᱛ ᱥᱤᱝ ᱠᱚᱣᱟᱜ ᱚᱱᱟ ᱯᱷᱨᱤᱰᱚᱢ ᱯᱷᱟᱭᱴᱟᱨ ᱠᱚᱣᱟᱜ ᱞᱤᱥᱴ ᱢᱮᱱᱟᱜᱼᱟ, ᱚᱱᱟᱨᱮ 118 ᱱᱚᱢᱵᱚᱨ ᱨᱮ ᱱᱩᱠᱤᱱ ᱥᱚᱦᱤᱫ ᱥᱚᱝᱠᱚᱨ ᱢᱟᱦᱞᱤ ᱛᱤᱠᱤᱱᱟᱜ ᱧᱩᱛᱩᱢ ᱚᱱᱟᱨᱮ ᱚᱞ ᱟᱠᱟᱱᱟ᱾ ᱩᱱᱨᱮ ᱯᱟᱹᱛᱭᱟᱹᱣ ᱦᱮᱡ ᱮᱱᱟ᱾ ᱯᱨᱚᱪᱟᱨ ᱯᱨᱚᱥᱟᱨ ᱠᱤᱫᱟᱹᱧ, ᱞᱟᱹᱭ ᱯᱟᱥᱱᱟᱣ, ᱦᱚᱲ ᱵᱟᱝ ᱠᱚ ᱯᱟᱹᱛᱭᱟᱹᱣ ᱞᱮᱱᱟ᱾ ᱢᱮᱱᱠᱷᱟᱱ ᱛᱮᱦᱮᱧ ᱱᱚᱣᱟ ᱳᱭᱮᱥᱴ ᱵᱮᱝᱜᱚᱞ ᱜᱚᱨᱢᱮᱱᱴ ᱱᱚᱣᱟ ᱨᱟᱭᱤᱴ ᱴᱩ ᱤᱱᱯᱷᱚᱨᱢᱮᱥᱚᱱ ᱛᱮ ᱵᱟᱲᱟᱭ ᱟᱠᱟᱫᱟᱭ ᱵᱟᱝᱢᱟ ᱥᱚᱝᱠᱚᱨ ᱢᱟᱦᱞᱤᱭᱟᱜ ᱡᱟᱱᱟᱢ ᱫᱚ 18 ᱡᱟᱱᱩᱣᱟᱨᱤ 1925 ᱨᱮ ᱦᱩᱭ ᱞᱮᱱᱟ᱾ ᱟᱨ ᱩᱱᱤ ᱫᱚ ᱟᱥᱟᱢ ᱵᱚᱰᱟᱨ ᱨᱮᱭᱟᱜ ᱪᱟᱭ ᱵᱟᱜᱟᱱ ᱨᱮ ᱱᱚᱣᱟ ᱵᱷᱟᱨᱚᱛ ᱪᱷᱳᱲᱳ ᱟᱱᱫᱳᱞᱚᱱ ᱚᱠᱛᱚ ᱨᱮ ᱩᱱᱤ ᱠᱚ ᱥᱟᱵ ᱞᱮᱫᱮ᱾ ᱟᱨ ᱤᱱᱟᱹ ᱛᱟᱭᱚᱢ ᱫᱚ ᱩᱱᱤ ᱱᱟᱜᱽᱯᱩᱨ ᱥᱮᱱᱴᱨᱟᱞ ᱡᱮᱞ ᱨᱮ ᱤᱫᱤ ᱠᱟᱛᱮ ᱢᱟᱛᱨᱚ 18 ᱵᱚᱪᱷᱚᱨ ᱨᱮᱜᱮ ᱩᱱᱤ ᱯᱷᱟᱸᱥᱤ ᱨᱮ ᱮᱢ ᱠᱟᱛᱮ ᱠᱚ ᱜᱚᱡ ᱞᱮᱫᱮᱭᱟ᱾ ᱱᱚᱣᱟ ᱜᱮ ᱤᱛᱤᱦᱟᱥ ᱠᱟᱱᱟ᱾ ᱢᱟ ᱩᱱᱤ ᱧᱩᱛᱩᱢ ᱛᱮ ᱟᱭᱢᱟ ᱥᱟᱨᱦᱟᱣ ᱟᱨ ᱜᱩᱱᱢᱟᱱ ᱡᱚᱦᱟᱨ, ᱦᱩᱞ ᱡᱚᱦᱟᱨᱤᱧ ᱪᱟᱞ ᱮᱫᱟ᱾